ᱡᱚᱦᱟᱨ ᱜᱮ ᱦᱮᱲᱮᱢ ᱟᱲᱟᱝ ᱯᱷᱮᱥᱵᱩᱠ ᱯᱮᱡᱽ ᱧᱮᱧᱮᱞᱤᱭᱟᱹ ᱠᱚ ᱟᱨ ᱦᱮᱲᱮᱢ ᱟᱲᱟᱝ ᱤᱭᱩᱴᱤᱭᱩᱵᱽ ᱧᱮᱧᱮᱞᱤᱭᱟᱹ ᱠᱚ, ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱦᱟᱹᱵᱤᱡ ᱛᱮ ᱟᱵᱚ ᱡᱟᱦᱟᱸ ᱠᱚ ᱱᱟᱜᱟᱢ ᱨᱮᱭᱟᱜ ᱠᱟᱛᱷᱟ ᱵᱚᱱ ᱵᱟᱰᱟᱭ ᱟᱠᱟᱫ ᱥᱮ ᱥᱚᱢᱟᱡᱽ ᱨᱮᱭᱟᱜ ᱢᱮᱱᱫᱚ ᱥᱟᱶᱛᱟ ᱟᱹᱨᱤ ᱟᱨ ᱥᱚᱢᱟᱡᱽ ᱥᱚᱸᱜᱮ ᱛᱮ ᱡᱚᱯᱲᱟᱣ ᱟᱱᱟᱜ ᱡᱟᱦᱟᱸ ᱠᱚᱵᱚᱱ ᱧᱮᱞ ᱟᱠᱟᱫ, ᱟᱨ ᱱᱚᱣᱟ ᱠᱚ ᱞᱟᱹᱜᱤᱫ ᱛᱮ ᱡᱟᱦᱟᱸᱭ ᱠᱚ ᱜᱚᱲᱚ ᱥᱚᱯᱚᱦᱚᱫ ᱞᱮᱠᱟᱛᱮ ᱤᱧ ᱥᱟᱶ ᱨᱮᱠᱚ ᱛᱟᱦᱮᱸ ᱠᱟᱱ ᱥᱮ ᱜᱚᱲᱚ ᱥᱚᱯᱚᱦᱚᱫ ᱟᱠᱟᱱᱟ ᱠᱚ, ᱩᱱᱠᱩ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱛᱮᱦᱮᱧ ᱟᱵᱚ ᱡᱟᱦᱟᱸ ᱪᱤᱛᱟᱹᱨ ᱵᱚᱱ ᱧᱮᱞᱮᱫ ᱠᱟᱱ ᱱᱟᱦᱮᱞ, ᱱᱚᱣᱟ ᱱᱟᱦᱮᱞ ᱨᱮᱭᱟᱜ ᱢᱤᱢᱤᱫ ᱦᱟᱹᱴᱤᱧ ᱨᱮᱭᱟᱜ ᱡᱩᱫᱟᱹ ᱡᱩᱫᱟᱹ ᱧᱩᱛᱩᱢ ᱢᱮᱱᱟᱜᱼᱟ᱾ ᱟᱨ ᱚᱱᱟ ᱧᱩᱛᱩᱢ ᱵᱟᱰᱟᱭ ᱞᱟᱹᱜᱤᱫ ᱜᱮ ᱟᱵᱚ ᱛᱮᱦᱮᱧ ᱵᱚᱱ ᱦᱮᱡ ᱟᱠᱟᱱᱟ ᱟᱨ ᱱᱚᱣᱟ ᱵᱟᱰᱟᱭ ᱞᱟᱹᱜᱤᱫ ᱵᱚᱱ ᱠᱩᱨᱩᱢᱩᱴᱩᱭᱟ᱾ ᱜᱚᱲᱚ ᱥᱚᱯᱚᱦᱚᱫ ᱞᱮᱠᱟᱛᱮ ᱱᱤᱛ ᱦᱟᱹᱵᱤᱡ ᱛᱮ ᱡᱟᱦᱟᱸᱭ ᱠᱚ ᱯᱷᱮᱥᱵᱩᱠ ᱯᱮᱡᱽ ᱨᱮ ᱯᱷᱚᱞᱳ ᱚᱞ ᱨᱮ ᱵᱟᱵᱚᱱ ᱴᱩᱰᱟᱹᱜ ᱟᱠᱟᱫ ᱠᱷᱟᱱ, ᱜᱚᱲᱚ ᱥᱚᱯᱚᱦᱚᱫ ᱞᱮᱠᱟᱛᱮ ᱴᱩᱰᱟᱹᱜ ᱟᱛᱟᱵᱚᱱ ᱯᱮ᱾ ᱟᱨ ᱦᱮᱲᱮᱢ ᱟᱲᱟᱝ ᱤᱭᱩᱴᱤᱭᱩᱵᱽ ᱨᱮᱦᱚᱸ ᱡᱩᱫᱤ ᱵᱟᱵᱚᱱ ᱥᱟᱵᱥᱠᱨᱟᱭᱤᱵ ᱟᱠᱟᱫ ᱠᱷᱟᱱ, ᱥᱟᱵᱥᱠᱨᱟᱭᱤᱵ ᱛᱟᱵᱚᱱ ᱯᱮ᱾ ᱮᱸᱰᱮᱠᱷᱟᱱ ᱞᱟᱦᱟ ᱥᱮᱫ ᱪᱟᱞᱟᱜ ᱨᱮᱭᱟᱜ ᱟᱨᱦᱚᱸ ᱟᱹᱰᱤᱜᱟᱱ ᱩᱫᱽᱜᱟᱹᱣ ᱛᱟᱦᱮᱱᱟ᱾ ᱮᱸᱰᱮᱠᱷᱟᱱ ᱛᱮᱦᱮᱧ ᱟᱵᱚ ᱵᱚᱱ ᱠᱩᱨᱩᱢᱩᱴᱩᱭᱟ ᱱᱚᱣᱟ ᱵᱟᱰᱟᱭ ᱞᱟᱹᱜᱤᱫ ᱛᱮ ᱚᱠᱟᱴᱟᱜ ᱦᱟᱹᱴᱤᱧ ᱪᱮᱫ ᱪᱮᱫ ᱠᱟᱱᱟ᱾ ᱪᱮᱫᱟᱜ ᱥᱮ ᱪᱟᱥ ᱟᱵᱟᱫ ᱥᱚᱸᱜᱮ ᱡᱚᱯᱲᱟᱣ ᱮᱢ ᱛᱟᱦᱮᱱ ᱠᱟᱱ ᱠᱷᱟᱱ ᱱᱚᱣᱟ ᱠᱚ ᱵᱟᱰᱟᱭ ᱨᱮᱭᱟᱜ ᱫᱚ ᱟᱹᱰᱤ ᱞᱟᱹᱠᱛᱤ ᱢᱮᱱᱟᱜᱼᱟ᱾ ᱱᱚᱣᱟ ᱠᱚ ᱵᱟᱰᱟᱭ ᱞᱟᱹᱜᱤᱫ ᱛᱮ ᱟᱵᱚ ᱵᱚᱱ ᱧᱟᱢ ᱠᱟᱫᱮᱭᱟ ᱱᱚᱰᱮ ᱛᱟᱨᱟᱯᱩᱨ ᱟᱛᱳ ᱨᱮᱱ, ᱱᱚᱣᱟ ᱫᱚ ᱦᱩᱭᱩᱜ ᱠᱟᱱᱟ ᱵᱤᱨᱵᱷᱩᱢ ᱡᱮᱞᱟ ᱨᱮᱭᱟᱜ ᱮᱠᱫᱚᱢ ᱥᱤᱣᱲᱤ ᱡᱚᱯᱚᱜ ᱨᱮᱜᱮ ᱛᱟᱨᱟᱯᱩᱨ ᱡᱟᱦᱟᱸ ᱢᱮᱱᱟᱜᱼᱟ, ᱟᱨ ᱚᱱᱟ ᱛᱟᱨᱟᱯᱩᱨ ᱟᱛᱳ ᱨᱮᱜᱮ ᱦᱮᱡ ᱦᱩᱭ ᱠᱟᱱᱟ᱾ ᱟᱨ ᱱᱚᱰᱮ ᱵᱚᱱ ᱧᱟᱢ ᱠᱟᱫᱮᱭᱟ ᱜᱩᱯᱤᱱ ᱢᱚᱦᱟᱥᱚᱭ᱾ ᱱᱩᱭ ᱴᱷᱮᱱ ᱠᱷᱚᱱ ᱟᱵᱚ ᱵᱟᱰᱟᱭ ᱞᱟᱹᱜᱤᱫ ᱵᱚᱱ ᱠᱩᱨᱩᱢᱩᱴᱩᱭᱟ ᱱᱚᱣᱟ ᱱᱟᱦᱮᱞ ᱨᱮᱭᱟᱜ ᱪᱮᱫ ᱪᱮᱫ ᱦᱟᱹᱴᱤᱧ ᱠᱟᱱᱟ᱾ ᱟᱪᱪᱷᱟ, ᱱᱚᱜᱼᱚᱭ ᱡᱮ ᱧᱮᱞᱚᱜ ᱠᱟᱱ, ᱦᱮᱸ᱾ ᱱᱚᱜᱼᱚᱭ ᱱᱚᱣᱟ ᱤᱭᱟᱹ ᱡᱤᱞᱤᱧ ᱜᱮ᱾ ᱦᱮᱸ᱾ ᱦᱮᱸ, ᱟᱫᱚ ᱱᱮᱛᱟᱨ ᱠᱚ ᱜᱤᱫᱽᱨᱟᱹ ᱫᱚ ᱱᱚᱣᱟ ᱫᱚ ᱮᱱᱛᱮᱫ ᱵᱟᱠᱚ ᱵᱟᱰᱟᱭᱟ, ᱢᱮᱱᱠᱷᱟᱱ ᱱᱚᱣᱟ ᱫᱚ ᱪᱮᱫ ᱠᱚ ᱢᱮᱛᱟᱜᱼᱟ? ᱟᱪᱪᱷᱟ, ᱱᱚᱣᱟ ᱫᱚᱠᱚ ᱢᱮᱛᱟᱜᱼᱟ ᱤᱥᱤ, ᱤᱥᱤ ᱠᱚ ᱢᱮᱛᱟᱜᱼᱟ᱾ ᱟᱹᱰᱤ ᱫᱤᱱ ᱫᱚ ᱥᱟᱨᱡᱚᱢ ᱨᱮᱭᱟᱜ ᱜᱮ ᱵᱮᱥ ᱤᱥᱤ ᱠᱚ ᱵᱮᱱᱟᱣᱮᱫ ᱛᱟᱦᱮᱸ ᱠᱟᱱᱟ, ᱱᱮᱛᱟᱨ ᱥᱟᱨᱡᱚᱢ ᱠᱟᱴ ᱦᱚᱸ ᱯᱨᱟᱭ ᱠᱚᱢ ᱪᱟᱵᱟᱭᱮᱱᱟ᱾ ᱟᱫᱚ ᱵᱤᱵᱷᱤᱱᱱᱚ ᱠᱟᱴ ᱨᱮᱭᱟᱜ ᱠᱚ ᱵᱮᱱᱟᱣᱮᱫ ᱠᱟᱱᱟ, ᱚᱱᱟ ᱫᱚ ᱤᱥᱤ ᱠᱚ ᱢᱮᱛᱟᱜᱼᱟ᱾ ᱤᱥᱤ ᱫᱚ ᱱᱟᱦᱮᱞ ᱥᱚᱸᱜᱮ ᱠᱚ ᱡᱚᱲᱟᱣ ᱟᱠᱟᱫᱼᱟ᱾ ᱟᱪᱪᱷᱟ, ᱱᱚᱰᱮ ᱟᱭᱢᱟ ᱦᱟᱹᱴᱤᱧ ᱠᱚ ᱢᱮᱱᱟᱜᱼᱟ᱾ ᱱᱚᱰᱮ ᱡᱮᱢᱚᱱ ᱯᱟᱹᱦᱤᱞ ᱨᱮᱜᱮ ᱧᱮᱞᱚᱜ ᱠᱟᱱᱟ, ᱱᱚᱰᱮ ᱢᱮᱲᱦᱮᱫ ᱨᱮᱭᱟᱜ ᱢᱮᱱᱟᱜᱼᱟ᱾ ᱱᱚᱣᱟ ᱢᱮᱲᱦᱮᱫ ᱨᱮᱭᱟᱜ ᱱᱚᱣᱟ ᱪᱮᱫ ᱠᱚ ᱢᱮᱛᱟᱜ ᱠᱟᱱᱟ? ᱢᱮᱲᱦᱮᱫ ᱨᱮᱭᱟᱜ ᱫᱚ ᱱᱚᱣᱟ ᱫᱚᱠᱚ ᱢᱮᱛᱟᱜ ᱠᱟᱱᱟ ᱯᱷᱟᱞ᱾ ᱟᱫᱚ ᱠᱟᱴ ᱨᱮᱭᱟᱜ ᱱᱚᱜᱼᱚᱭ ᱱᱟᱦᱮᱞ, ᱱᱚᱣᱟ ᱫᱚ ᱱᱟᱦᱮᱞ ᱠᱚ ᱢᱮᱛᱟᱜᱼᱟ᱾ ᱟᱫᱚ ᱢᱮᱲᱦᱮᱫ ᱨᱮᱭᱟᱜ ᱱᱚᱣᱟ ᱯᱷᱟᱞ ᱫᱚ, ᱱᱚᱣᱟ ᱫᱚ ᱩᱨᱤᱡ ᱦᱩᱭᱩᱜᱼᱟ ᱛᱚ, ᱵᱟᱝᱠᱷᱟᱡ ᱫᱚ ᱪᱷᱟᱰᱟᱣ ᱛᱚᱫᱚᱜᱚᱜᱼᱟ᱾ ᱚᱱᱟ ᱤᱭᱟᱹᱛᱮ ᱱᱚᱜᱼᱚ ᱱᱚᱣᱟ ᱢᱤᱫᱴᱮᱡ ᱠᱚ ᱞᱟᱜᱟᱣ ᱟᱠᱟᱫᱼᱟ᱾ ᱱᱚᱣᱟ ᱫᱚᱠᱚ ᱢᱮᱛᱟᱜᱼᱟ ᱯᱟᱹᱥᱤ, ᱯᱟᱹᱥᱤ ᱠᱚ ᱢᱮᱛᱟᱜᱼᱟ᱾ ᱟᱪᱪᱷᱟ, ᱱᱚᱰᱮ ᱧᱮᱞᱚᱜ ᱠᱟᱱᱟ, ᱱᱚᱜᱼᱚ ᱱᱚᱰᱮ ᱠᱷᱚᱱ ᱱᱟᱛᱮ, ᱱᱚᱣᱟ ᱫᱚ ᱪᱮᱫ ᱠᱚ ᱢᱮᱛᱟᱜᱼᱟ? ᱱᱚᱰᱮ ᱠᱷᱚᱡ ᱱᱚᱛᱮ ᱫᱚ ᱦᱩᱭᱩᱜ ᱠᱟᱱᱟ ᱠᱟᱴ ᱨᱮᱭᱟᱜ ᱢᱚᱴᱟ ᱚᱝᱥᱚ ᱫᱚ, ᱚᱱᱟ ᱫᱚ ᱱᱟᱦᱮᱞ ᱜᱮᱞᱮ ᱢᱮᱛᱟᱜᱼᱟ, ᱱᱟᱦᱮᱞ ᱜᱮ᱾ ᱟᱪᱪᱷᱟ, ᱚᱱᱟ ᱪᱮᱛᱟᱱ ᱱᱟᱠᱷᱟ ᱧᱮᱞᱚᱜ ᱠᱟᱱᱟ ᱟᱨᱦᱚᱸ, ᱱᱚᱣᱟ ᱫᱚ ᱪᱮᱫ ᱠᱚ ᱢᱮᱛᱟᱜᱼᱟ? ᱱᱚᱣᱟᱴᱟᱜ ᱫᱚᱠᱚ ᱢᱮᱛᱟᱜ ᱠᱟᱱᱟ ᱠᱟᱲᱵᱟ, ᱠᱟᱲᱵᱟ ᱠᱚ ᱢᱮᱛᱟᱜ ᱠᱟᱱᱟ᱾ ᱟᱫᱚ ᱱᱚᱣᱟ ᱫᱚ ᱛᱤ ᱛᱮ ᱥᱟᱵ ᱥᱚᱡᱷᱮᱭ ᱞᱟᱹᱜᱤᱫ ᱛᱮ ᱱᱚᱜᱼᱚ ᱱᱚᱰᱮ ᱢᱤᱫᱴᱮᱡ ᱥᱟᱥᱟᱵᱟᱜ ᱠᱟᱴ ᱢᱮᱱᱟᱜᱼᱟ, ᱥᱟᱥᱟᱵᱟᱜ ᱦᱮᱱᱰᱮᱞ, ᱱᱤᱭᱟᱹ ᱫᱚ ᱦᱮᱱᱰᱮᱞ ᱜᱮ᱾ ᱟᱪᱪᱷᱟ, ᱱᱚᱰᱮ ᱱᱟᱦᱮᱞ ᱥᱚᱸᱜᱮ ᱛᱮ ᱱᱚᱣᱟ ᱤᱥᱤ ᱨᱮᱭᱟᱜ ᱡᱚᱲᱟᱣ ᱞᱟᱹᱜᱤᱫ ᱛᱮ ᱱᱚᱰᱮ ᱢᱤᱫᱴᱮᱡ ᱧᱮᱞᱚᱜ ᱠᱟᱱᱟ, ᱱᱚᱣᱟ ᱫᱚ ᱪᱮᱫ ᱠᱚ ᱢᱮᱛᱟᱜᱼᱟ? ᱱᱚᱣᱟ ᱫᱚᱠᱚ ᱢᱮᱛᱟᱜᱼᱟ ᱯᱟᱴ᱾ ᱱᱚᱣᱟ ᱤᱥᱤ ᱴᱟᱨᱦᱟᱣ ᱞᱟᱹᱜᱤᱫ ᱛᱮ ᱥᱮ ᱩᱨᱤᱡ ᱞᱟᱹᱜᱤᱫ ᱛᱮ ᱯᱟᱴ ᱠᱚ ᱢᱮᱛᱟᱜ ᱠᱟᱱᱟ᱾ ᱟᱪᱪᱷᱟ, ᱚᱱᱟ ᱛᱟᱭᱱᱚᱢ ᱥᱮᱫ ᱟᱨᱦᱚᱸ ᱱᱚᱰᱮ ᱧᱮᱞᱚᱜ ᱠᱟᱱᱟ, ᱱᱚᱜᱼᱚ ᱱᱚᱰᱮ ᱰᱮᱫ ᱰᱮᱫ ᱦᱟᱹᱴᱤᱧ ᱢᱮᱱᱟᱜᱼᱟ᱾ ᱦᱮᱸ᱾ ᱱᱚᱣᱟ ᱪᱮᱫ ᱠᱚ ᱢᱮᱛᱟᱜᱼᱟ ᱚᱱᱟ ᱫᱚ? ᱱᱚᱣᱟ ᱫᱚ ᱜᱩᱸᱡ ᱠᱚ ᱢᱮᱛᱟᱜ ᱠᱟᱱᱟ, ᱠᱟᱴ ᱨᱮᱭᱟᱜ ᱜᱮ, ᱡᱟᱛᱮ ᱱᱚᱣᱟ ᱤᱥᱤ ᱫᱚ ᱦᱟᱱᱛᱮ ᱞᱟᱦᱟ ᱥᱮᱫ ᱩᱥᱟᱹᱨᱟ ᱵᱟᱝ ᱛᱚᱫᱚᱜ᱾ ᱚᱱᱟ ᱥᱚᱸᱜᱮ ᱛᱮ ᱱᱚᱰᱮ ᱟᱨᱦᱚᱸ ᱮᱠᱮᱱ ᱱᱟᱦᱮᱞ ᱛᱟᱦᱮᱸ ᱞᱮᱱᱠᱷᱟᱱ ᱛᱚ ᱟᱨ ᱵᱟᱢ ᱪᱟᱥ ᱟᱵᱟᱫ ᱫᱟᱲᱮᱭᱟᱜᱼᱟ᱾ ᱚᱱᱟ ᱤᱭᱟᱹᱛᱮ ᱚᱱᱟ ᱨᱮᱭᱟᱜ ᱥᱚᱸᱜᱮ ᱦᱚᱸ ᱡᱟᱦᱟᱸ ᱢᱮᱱᱟᱜᱼᱟ, ᱚᱱᱟ ᱨᱮᱭᱟᱜ ᱥᱚᱸᱜᱮ ᱫᱚ ᱪᱮᱫ ᱠᱚ ᱢᱮᱛᱟᱜ ᱠᱟᱱᱟ, ᱚᱱᱟ ᱦᱚᱸᱵᱚᱱ ᱵᱟᱲᱟᱭᱟ᱾ ᱞᱟᱦᱟ ᱨᱮᱦᱚᱸᱧ ᱞᱟᱹᱭ ᱠᱮᱫᱟ, ᱱᱚᱣᱟ ᱫᱚ ᱟᱨᱟᱲ ᱠᱟᱱᱟ᱾ ᱢᱮᱱᱠᱷᱟᱱ ᱱᱚᱣᱟ ᱟᱨᱟᱲ ᱨᱮᱦᱚᱸ ᱟᱹᱰᱤ ᱟᱭᱢᱟ ᱦᱟᱹᱴᱤᱧ ᱢᱮᱱᱟᱜᱼᱟ᱾ ᱢᱤᱫ ᱞᱮᱠᱟ ᱛᱮᱵᱚᱱ ᱢᱮᱱᱟ, ᱱᱚᱰᱮ ᱡᱟᱦᱟᱸ ᱠᱚ ᱵᱟᱵᱮᱨ ᱠᱚ ᱢᱮᱱᱟᱜᱼᱟ, ᱚᱱᱟ ᱫᱚ ᱥᱟᱫᱷᱟᱨᱚᱱ ᱞᱮᱠᱟ ᱛᱮᱵᱚᱱ ᱢᱮᱱ ᱞᱮᱠᱷᱟᱱ ᱵᱟᱵᱮᱨ᱾ ᱢᱮᱱᱠᱷᱟᱱ ᱚᱱᱟ ᱵᱟᱵᱮᱨ ᱨᱮᱭᱟᱜ ᱧᱩᱛᱩᱢ ᱦᱚᱸ ᱢᱮᱱᱟᱜᱼᱟ ᱡᱩᱫᱟᱹ ᱡᱩᱫᱟᱹ᱾ ᱟᱨ ᱚᱱᱟ ᱧᱩᱛᱩᱢ ᱵᱟᱲᱟᱭ ᱞᱟᱹᱜᱤᱫ ᱟᱵᱚ ᱵᱚᱱ ᱠᱩᱨᱩᱢᱩᱴᱩᱭᱟ᱾ ᱟᱪᱪᱷᱟ, ᱱᱚᱜᱼᱚ ᱱᱚᱰᱮ ᱱᱚᱣᱟ ᱯᱩᱨᱟᱹ ᱱᱚᱜᱼᱚᱭ ᱠᱟᱴ, ᱱᱚᱣᱟ ᱯᱩᱨᱟᱹ ᱠᱟᱴ, ᱱᱚᱣᱟ ᱫᱚ ᱪᱮᱫ ᱠᱚ ᱢᱮᱛᱟᱜᱼᱟ? ᱚᱱᱟ ᱫᱚ ᱟᱨᱟᱲ ᱜᱮ᱾ ᱟᱪᱪᱷᱟ᱾ ᱟᱨᱟᱲ᱾ ᱟᱪᱪᱷᱟ, ᱱᱚᱰᱮ ᱧᱮᱞᱚᱜ ᱠᱟᱱᱟ, ᱢᱤᱫᱴᱮᱡ ᱞᱟᱛᱟᱨ ᱥᱮᱫ ᱯᱷᱮᱰ ᱟᱠᱟᱱᱟ, ᱱᱚᱣᱟ ᱫᱚ ᱪᱮᱫ ᱠᱚ ᱢᱮᱛᱟᱜᱼᱟ? ᱱᱚᱣᱟᱴᱟᱜ ᱫᱚᱠᱚ ᱢᱮᱛᱟᱜ ᱠᱟᱱᱟ ᱯᱟᱴ ᱥᱟᱢᱞᱮ᱾ ᱰᱟᱝᱨᱟ ᱱᱚᱰᱮ ᱠᱚ ᱛᱚᱞ ᱠᱚᱣᱟ ᱠᱚ, ᱱᱚᱜᱼᱚ ᱱᱚᱰᱮ ᱠᱷᱚᱡ ᱱᱚᱣᱟ ᱠᱷᱟᱸᱡᱟᱱ ᱨᱮ ᱱᱚᱜᱼᱚ ᱱᱟ ᱵᱟᱵᱮᱨ ᱠᱚ ᱟᱹᱜᱩᱭᱟ, ᱰᱟᱝᱨᱟ ᱠᱚ ᱛᱚᱞ ᱠᱚᱣᱟ, ᱡᱟᱛᱮ ᱰᱟᱝᱨᱟ ᱟᱞᱚ ᱠᱚ ᱦᱟᱱᱛᱮ ᱱᱟᱛᱮᱜ ᱢᱟ, ᱚᱱᱟ ᱞᱟᱹᱜᱤᱫ ᱛᱮ ᱱᱚᱣᱟ ᱯᱟᱴ ᱥᱟᱢᱞᱮ ᱫᱚ᱾ ᱵᱟᱝᱠᱷᱟᱡ ᱰᱟᱝᱨᱟ ᱫᱚ ᱦᱟᱱᱛᱮ ᱪᱟᱞᱟᱜᱼᱟ ᱛᱚ, ᱟᱫᱚ ᱵᱟᱝ ᱡᱩᱛᱩᱜᱼᱟ᱾ ᱟᱪᱪᱷᱟ, ᱟᱪᱪᱷᱟ᱾ ᱟᱪᱪᱷᱟ᱾ ᱱᱚᱰᱮ ᱢᱤᱫᱴᱮᱡ ᱟᱨᱦᱚᱸ ᱧᱮᱞᱚᱜ ᱠᱟᱱᱟ, ᱴᱟᱨᱦᱟᱣ ᱞᱟᱹᱜᱤᱫ ᱜᱮ, ᱢᱮᱱᱠᱷᱟᱱ ᱚᱱᱟ ᱨᱮᱭᱟᱜ ᱦᱚᱸ ᱡᱟᱹᱨᱩᱲ ᱧᱩᱛᱩᱢ ᱢᱮᱱᱟᱜᱼᱟ᱾ ᱚᱱᱟ ᱦᱚᱸ ᱜᱩᱸᱡ ᱜᱮᱢ ᱢᱮᱱ ᱠᱮᱭᱟ, ᱜᱩᱸᱡ ᱜᱮᱢ ᱢᱮᱱ ᱠᱮᱭᱟ, ᱡᱟᱛᱮ ᱟᱞᱚ ᱦᱟᱱᱛᱮ ᱧᱩᱨᱩᱜ ᱵᱚᱞᱮ, ᱱᱚᱣᱟ ᱯᱟᱴ ᱥᱟᱢᱞᱮ᱾ ᱟᱪᱪᱷᱟ, ᱚᱱᱟ ᱟᱨ ᱯᱟᱴ ᱥᱟᱢᱞᱮ ᱥᱚᱸᱜᱮ ᱛᱮ ᱱᱚᱰᱮ ᱧᱮᱞᱚᱜᱚᱜ ᱠᱟᱱᱟ, ᱱᱚᱰᱮ ᱠᱷᱚᱱ ᱛᱚᱞ ᱢᱮᱱᱟᱜᱼᱟ ᱢᱤᱫᱴᱮᱡ ᱵᱟᱵᱮᱨ᱾ ᱱᱚᱣᱟᱴᱟᱜ ᱫᱚ ᱪᱮᱫ ᱠᱚ ᱢᱮᱛᱟᱜ ᱠᱟᱱᱟ? ᱱᱚᱣᱟ ᱵᱟᱵᱮᱨ ᱜᱮ ᱱᱚᱛᱮ ᱠᱚ ᱟᱹᱜᱩᱭᱟ ᱰᱟᱝᱨᱟ ᱛᱚᱞ ᱞᱟᱹᱜᱤᱫ᱾ ᱱᱚᱣᱟ ᱫᱚᱠᱚ ᱢᱮᱛᱟᱜ ᱠᱟᱱᱟ ᱡᱩᱛᱤ ᱵᱟᱵᱮᱨ᱾ ᱡᱩᱛᱤ ᱵᱟᱵᱮᱨ᱾ ᱟᱪᱪᱷᱟ, ᱚᱱᱟ ᱞᱮᱠᱟᱜᱮ ᱱᱚᱰᱮ ᱧᱮᱞᱚᱜ ᱠᱟᱱᱟ ᱛᱟᱞᱟᱨᱮ ᱟᱨᱦᱚᱸ ᱢᱮᱱᱟᱜᱼᱟ ᱵᱟᱵᱮᱨ᱾ ᱱᱚᱣᱟ ᱵᱟᱵᱮᱨ ᱫᱚ ᱪᱮᱫ ᱠᱚ ᱢᱮᱛᱟᱜ ᱠᱟᱱᱟ? ᱚᱱᱟ ᱫᱚᱠᱚ ᱢᱮᱛᱟᱜ ᱠᱟᱱᱟ ᱱᱟᱝᱞᱤ᱾ ᱱᱟᱝᱞᱤ᱾ ᱚᱸᱰᱮ ᱫᱚ ᱟᱹᱠᱷᱲᱟᱹ ᱠᱚ ᱦᱟᱲᱚᱵᱟ᱾ ᱟᱹᱠᱷᱲᱟᱹ ᱟᱨ ᱢᱤᱫᱴᱮᱡ ᱡᱤᱱᱤᱥ ᱛᱟᱦᱮᱸ ᱠᱟᱱᱟ ᱚᱠᱟ ᱥᱮᱫ ᱨᱮ ᱪᱚ, ᱡᱟᱭᱦᱳᱠ᱾ ᱟᱪᱪᱷᱟ, ᱚᱱᱟ ᱥᱚᱸᱜᱮ ᱛᱮ ᱥᱤᱭᱳᱜ ᱞᱟᱹᱜᱤᱫ ᱛᱮ ᱱᱚᱰᱮ ᱟᱨ ᱢᱤᱫᱴᱮᱡ ᱡᱤᱱᱤᱥ ᱧᱮᱞᱚᱜᱚᱜ ᱠᱟᱱᱟ, ᱱᱚᱰᱮ ᱥᱚᱜᱮ ᱢᱮᱱᱟᱜᱼᱟ, ᱱᱚᱣᱟ ᱫᱚ ᱪᱮᱫ ᱠᱚ ᱢᱮᱛᱟᱜ ᱠᱟᱱᱟ? ᱱᱚᱣᱟ ᱫᱚ ᱯᱟᱭᱲᱟ ᱠᱟᱱᱟ, ᱯᱟᱭᱲᱟ ᱠᱚ ᱢᱮᱛᱟᱜᱼᱟ᱾ ᱠᱟᱹᱴᱤᱡ ᱢᱟᱪᱷᱟ ᱴᱷᱮᱸᱜᱟ, 1.5 ᱦᱟᱛ ᱜᱟᱱ, ᱚᱱᱟ ᱫᱚ ᱯᱟᱭᱲᱟ ᱠᱚ ᱢᱮᱛᱟᱜᱼᱟ᱾ ᱟᱪᱪᱷᱟ, ᱱᱚᱜᱼᱚ ᱱᱚᱰᱮ ᱟᱨ ᱢᱤᱫᱴᱮᱡ ᱧᱮᱞᱚᱜ ᱠᱟᱱᱟ, ᱱᱚᱣᱟ ᱫᱚ ᱪᱮᱫ ᱠᱚ ᱢᱮᱛᱟᱜ ᱠᱟᱱᱟ? ᱱᱚᱣᱟ ᱫᱚᱠᱚ ᱢᱮᱛᱟᱜ ᱠᱟᱱᱟ ᱟᱹᱠᱷᱲᱟᱹ᱾ ᱟᱹᱠᱷᱲᱟᱹ, ᱱᱚᱣᱟ ᱫᱚ ᱱᱟᱝᱞᱤ ᱥᱚᱸᱜᱮ ᱦᱟᱲᱚᱵ ᱛᱟᱦᱮᱱᱟ, ᱟᱨ ᱱᱚᱣᱟ ᱵᱟᱵᱮᱨ ᱛᱮᱫᱚ ᱦᱟᱸᱰᱮ ᱱᱟᱦᱮᱞ ᱠᱚ ᱛᱚᱞ ᱡᱚᱝᱲᱟᱣᱟ᱾ ᱟᱪᱪᱷᱟ, ᱱᱚᱣᱟ ᱟᱫᱚ ᱵᱟᱵᱮᱨ ᱨᱮᱭᱟᱜ ᱫᱚ ᱟᱨᱦᱚᱸ ᱪᱮᱫ ᱧᱩᱛᱩᱢ ᱠᱚ ᱢᱮᱛᱟᱜ ᱠᱟᱱᱟ? ᱱᱚᱣᱟ ᱫᱚ ᱟᱹᱠᱷᱲᱟᱹ ᱵᱟᱵᱮᱨ ᱜᱮᱠᱚ ᱢᱮᱛᱟᱜᱼᱟ᱾ ᱟᱪᱪᱷᱟ, ᱱᱚᱣᱟ ᱧᱮᱞ ᱛᱟᱵᱚᱱ ᱯᱮ, ᱱᱚᱣᱟ ᱫᱚ ᱱᱚᱜᱼᱚ ᱱᱚᱝᱠᱟ ᱞᱟᱜᱟᱣ ᱛᱟᱦᱮᱱᱟ ᱟᱨᱟᱬ ᱥᱚᱸᱜᱮ ᱛᱮ᱾ ᱟᱨ ᱦᱟᱱᱟ ᱵᱟᱵᱮᱨ ᱡᱟᱦᱟᱸ ᱵᱚᱱ ᱧᱮᱞᱮᱫ ᱠᱟᱱᱟ, ᱚᱱᱟ ᱫᱚ ᱦᱟᱱᱟ ᱱᱟᱦᱮᱞ ᱨᱮ ᱛᱚᱞ ᱛᱟᱦᱮᱱᱟ ᱱᱟᱦᱟᱜ᱾ ᱦᱮᱸ᱾ ᱟᱪᱪᱷᱟ, ᱱᱚᱜᱼᱚᱭ ᱵᱚᱱ ᱟᱸᱡᱚᱢ ᱠᱮᱫᱟ, ᱱᱚᱣᱟ ᱨᱮᱭᱟᱜ ᱧᱩᱛᱩᱢ ᱦᱩᱭ ᱫᱟᱲᱮᱭᱟᱜᱼᱟ, ᱱᱚᱣᱟ ᱡᱟᱦᱟᱸ ᱧᱩᱛᱩᱢ ᱠᱚᱭ ᱞᱟᱹᱭ ᱠᱮᱫᱟ, ᱢᱤᱢᱤᱫ ᱴᱚᱴᱷᱟ ᱨᱮ ᱡᱩᱫᱟᱹ ᱡᱩᱫᱟᱹ ᱧᱩᱛᱩᱢ ᱦᱩᱭ ᱫᱟᱲᱮᱭᱟᱜᱼᱟ᱾ ᱢᱮᱱᱠᱷᱟᱱ ᱱᱚᱣᱟ ᱡᱟᱦᱟᱸ ᱴᱚᱴᱷᱟ ᱛᱮᱦᱮᱧ ᱦᱮᱡ ᱦᱩᱭ ᱠᱟᱱᱟ, ᱱᱚᱰᱮ ᱫᱚ ᱡᱟᱦᱟᱸ ᱞᱮᱠᱟ ᱠᱚ ᱞᱟᱹᱭᱟ, ᱚᱱᱠᱟ ᱜᱮ, ᱡᱟᱦᱟᱸ ᱞᱮᱠᱟᱭ ᱵᱟᱰᱟᱭ ᱟᱹᱜᱩ ᱠᱟᱫᱟ, ᱚᱱᱠᱟ ᱜᱮ ᱞᱟᱹᱭᱟᱫ ᱵᱚᱱᱟ᱾ ᱢᱮᱱᱠᱷᱟᱱ ᱟᱨᱦᱚᱸ ᱮᱴᱟᱜ ᱴᱚᱴᱷᱟ ᱨᱮ ᱦᱩᱭ ᱫᱟᱲᱮᱭᱟᱜᱼᱟ ᱱᱚᱣᱟ ᱨᱮᱭᱟᱜ ᱧᱩᱛᱩᱢ ᱡᱩᱫᱟᱹ ᱦᱩᱭ ᱫᱟᱲᱮᱭᱟᱜᱼᱟ, ᱢᱮᱱᱠᱷᱟᱱ ᱟᱹᱰᱤ ᱡᱩᱫᱟᱹ ᱫᱚ ᱵᱟᱝ᱾ ᱢᱤᱫ ᱵᱟᱨ ᱯᱟᱥᱮᱡ ᱡᱩᱫᱟᱹ ᱦᱩᱭ ᱫᱟᱲᱮᱭᱟᱜᱼᱟ, ᱢᱮᱱᱠᱷᱟᱱ ᱡᱚᱛᱚᱣᱟᱜ ᱜᱮ ᱢᱤᱫ ᱜᱮᱭᱟ ᱢᱮᱱᱛᱮ ᱟᱸᱥ ᱛᱟᱦᱮᱱ ᱠᱟᱱᱟ᱾ ᱮᱱᱛᱮ ᱨᱮᱦᱚᱸ ᱟᱨᱦᱚᱸ ᱱᱚᱝᱠᱟᱱᱟᱜ ᱡᱟᱦᱟᱸᱭ ᱠᱚ ᱵᱟᱰᱟᱭ ᱛᱟᱵᱚᱱᱟ, ᱱᱚᱣᱟ ᱤᱫᱤ ᱠᱟᱛᱮ ᱡᱟᱦᱟᱸᱭ ᱠᱚᱫᱚ ᱱᱚᱣᱟ ᱠᱚ ᱵᱮᱱᱟᱣᱮᱫ ᱛᱟᱦᱮᱸ ᱠᱟᱱᱟ, ᱱᱮᱛᱟᱨ ᱠᱟᱛᱮ ᱢᱟ ᱱᱚᱣᱟ ᱵᱟᱠᱚ ᱵᱮᱱᱟᱣᱮᱫ ᱠᱟᱱᱟ, ᱢᱮᱱᱠᱷᱟᱱ ᱡᱟᱦᱟᱸᱭ ᱠᱚ ᱵᱮᱱᱟᱣ ᱵᱟᱲᱟᱭᱮᱫ ᱛᱟᱦᱮᱸ ᱠᱟᱱᱟ, ᱚᱱᱠᱟᱱ ᱠᱚ ᱢᱤᱥᱛᱨᱤ ᱦᱚᱸ ᱧᱟᱢ ᱠᱟᱛᱮ ᱵᱚᱱ ᱠᱩᱞᱤ ᱠᱚᱣᱟ᱾ ᱢᱮᱱᱠᱷᱟᱱ ᱛᱤᱦᱤᱧ ᱡᱟᱦᱟᱸ ᱚᱲᱟᱜ ᱨᱮ ᱦᱮᱡ ᱦᱩᱭ ᱠᱟᱱᱟ, ᱢᱤᱥᱛᱨᱤ ᱠᱟᱱ ᱜᱮᱭᱟᱭ, ᱢᱮᱱᱠᱷᱟᱱ ᱛᱤᱦᱤᱧ ᱫᱚ ᱵᱟᱹᱱᱩᱭᱟ᱾ ᱫᱟᱨᱟᱭ ᱠᱟᱱ ᱫᱤᱱ ᱨᱮ ᱚᱱᱠᱟ ᱜᱮ ᱧᱮᱞ ᱦᱩᱭᱩᱜᱼᱟ ᱱᱟᱦᱟᱜ᱾ ᱩᱱᱤ ᱢᱤᱥᱛᱨᱤ ᱥᱚᱸᱜᱮ ᱧᱟᱯᱟᱢ ᱠᱟᱛᱮᱫ ᱟᱨᱦᱚᱸ ᱠᱩᱞᱤ ᱠᱩᱯᱩᱞᱤ ᱦᱩᱭᱩᱜᱼᱟ ᱱᱚᱣᱟ ᱨᱮᱭᱟᱜ᱾ ᱟᱨᱦᱚᱸ ᱡᱩᱫᱤ ᱮᱴᱟᱜ ᱧᱩᱛᱩᱢ ᱦᱩᱭ ᱫᱟᱲᱮᱭᱟᱜᱼᱟ, ᱢᱮᱱᱠᱷᱟᱱ ᱩᱱᱤ ᱡᱟᱦᱟᱸ ᱞᱮᱠᱟ ᱞᱟᱹᱭ ᱠᱮᱫ ᱛᱟᱵᱚᱱᱟ, ᱯᱟᱥᱮᱡ ᱚᱱᱠᱟ ᱠᱟᱱ ᱜᱮᱭᱟ᱾ ᱮᱱᱛᱮ ᱨᱮᱦᱚᱸ ᱟᱵᱚ ᱵᱚᱱ ᱠᱩᱨᱩᱢᱩᱴᱩᱭᱟ᱾ ᱮᱸᱰᱮᱠᱷᱟᱱ ᱫᱮᱞᱟ ᱱᱤᱛ ᱦᱟᱹᱵᱤᱡ ᱛᱮ ᱡᱟᱦᱟᱸᱭ ᱠᱚ ᱦᱮᱲᱮᱢ ᱟᱲᱟᱝ ᱯᱷᱮᱥᱵᱩᱠ ᱯᱮᱡᱽ ᱵᱟᱵᱚᱱ ᱯᱷᱚᱞᱳ ᱟᱠᱟᱫᱟ, ᱚᱱᱟ ᱯᱷᱚᱞᱳ ᱚᱞ ᱨᱮ ᱴᱩᱰᱟᱹᱜ ᱛᱟᱵᱚᱱ ᱯᱮ ᱟᱨ ᱥᱟᱶ ᱥᱚᱸᱜᱮ ᱛᱮ ᱤᱭᱩᱴᱤᱭᱩᱵᱽ ᱪᱮᱱᱮᱞ ᱨᱮᱦᱚᱸ ᱥᱟᱵᱥᱠᱨᱟᱭᱤᱵᱽ ᱠᱟᱛᱮᱫ ᱥᱮᱭᱟᱨ ᱛᱟᱵᱚᱱ ᱯᱮ᱾ ᱟᱨ ᱫᱤᱥ ᱦᱩᱫᱤᱥ ᱮᱢ ᱫᱚ ᱮᱠᱟᱞᱛᱮ ᱟᱞᱚ ᱯᱮ ᱦᱤᱲᱤᱧ ᱛᱟᱵᱚᱱᱟ, ᱫᱤᱥ ᱦᱩᱫᱤᱥ ᱫᱚ ᱮᱢ ᱛᱟᱵᱚᱱ ᱯᱮ᱾ ᱮᱸᱰᱮᱠᱷᱟᱱ ᱞᱟᱦᱟ ᱥᱮᱫ ᱪᱟᱞᱟᱜ ᱞᱟᱹᱜᱤᱫ ᱩᱫᱽᱜᱟᱹᱣ ᱟᱨᱦᱚᱸ ᱡᱟᱹᱥᱛᱤ ᱠᱟᱭᱛᱮ ᱧᱟᱢᱚᱜᱼᱟ᱾ ᱢᱟ ᱮᱸᱰᱮᱠᱷᱟᱱ ᱛᱮᱦᱮᱧ ᱫᱚ ᱱᱤᱱᱟᱹᱜ ᱦᱟᱹᱵᱤᱡ ᱜᱮ᱾ ᱡᱚᱦᱟᱨ᱾